500 ᱥᱟᱵᱥᱠᱨᱟᱭᱵᱟᱨ ᱠᱚᱢᱯᱞᱤᱴ ᱠᱟᱱᱟ ᱠᱚ, ᱚᱱᱟ ᱞᱟᱹᱜᱤᱫ ᱛᱮ ᱤᱧ ᱯᱟᱦᱴᱟ ᱠᱷᱚᱱ ᱢᱮᱱᱤ ᱢᱮᱱᱤ thanks. ᱡᱚᱛᱚ ᱱᱚᱰᱮ ᱱᱟᱦᱟᱜ ᱦᱮᱡ ᱦᱩᱭ ᱠᱟᱱᱟ ᱟᱨ ᱱᱚᱣᱟ ᱟᱞᱮᱭᱟᱜ ᱠᱞᱟᱵᱽ ᱛᱮ, ᱟᱨ ᱱᱚᱰᱮ ᱱᱟᱦᱟᱜ ᱵᱟᱨᱭᱟ ᱯᱮᱭᱟ ᱨᱤᱞᱥ ᱵᱮᱱᱟᱣ ᱦᱩᱭᱩᱜᱼᱟ᱾ ᱟᱨ ᱜᱤᱫᱽᱨᱟᱹ ᱠᱚᱠᱚ ᱚᱱᱛᱮ ᱨᱮ ᱢᱮᱱᱟᱜ ᱟᱠᱟᱫ ᱠᱚᱣᱟ ᱟᱫᱷᱟ ᱠᱚ, ᱟᱨ ᱱᱚᱛᱮ ᱨᱮ ᱱᱟᱦᱟᱜ ᱠᱚ ᱢᱮᱱᱟᱜ᱾ ᱟᱨ ᱢᱤᱫᱴᱤᱡ ᱵᱞᱚᱜ ᱨᱮ ᱥᱟᱹᱜᱩᱱ ᱫᱟᱨᱟᱢ᱾ ᱤᱧ ᱜᱮ ᱱᱟᱨᱟᱭᱚᱱ ᱵᱟᱥᱠᱮ᱾ ᱟᱨ ᱛᱮᱦᱮᱧ ᱫᱚ ᱱᱟᱦᱟᱜ ᱢᱟᱱᱰᱮ ᱠᱟᱱᱟ ᱱᱟᱦᱟᱜ, ᱥᱳᱢᱵᱟᱨ ᱠᱟᱱᱟ ᱱᱟᱦᱟᱜ᱾ ᱟᱨ ᱛᱮᱦᱮᱧ ᱫᱚ ᱱᱟᱦᱟᱜ ᱡᱟᱠᱤ ᱠᱚᱢᱯᱞᱤᱴ ᱟᱠᱟᱱᱟ ᱠᱚ 500 ᱥᱟᱵᱥᱠᱨᱟᱭᱵᱟᱨ, ᱟᱨ 500 ᱥᱟᱵᱥᱠᱨᱟᱭᱵᱟᱨ ᱠᱚᱢᱯᱞᱤᱴ ᱟᱠᱟᱱᱟ ᱠᱚ, ᱚᱱᱟ ᱞᱟᱹᱜᱤᱫ ᱛᱮ ᱤᱧ ᱯᱟᱦᱴᱟ ᱠᱷᱚᱱ ᱢᱮᱱᱤ ᱢᱮᱱᱤ thanks ᱡᱚᱛᱚ ᱦᱚᱲ ᱠᱚᱜᱮ, ᱥᱟᱱᱟᱢ ᱦᱚᱲ ᱠᱚ᱾ ᱟᱨ ᱤᱧ ᱯᱟᱦᱴᱟ ᱠᱷᱚᱱ ᱜᱮ ᱡᱚᱛᱚ ᱦᱚᱲ ᱠᱚ ᱫᱩᱥᱨᱟ ᱵᱟᱨ thanks ᱤᱧ ᱡᱚᱱᱟ ᱟᱯᱮ ᱠᱟᱱᱟ ᱤᱧ ᱥᱟᱯᱳᱨᱴ ᱞᱟᱹᱜᱤᱫ ᱛᱮ᱾ ᱟᱨ ᱫᱮᱞᱟ ᱵᱚᱱ ᱛᱮᱦᱮᱧ ᱠᱟᱹᱴᱤᱡ ᱵᱚᱱ ᱫᱟᱹᱛᱟᱹᱱᱤ ᱧᱚᱜᱚᱜᱼᱟ᱾ ᱟᱨ ᱛᱮᱦᱮᱧ ᱫᱚ ᱟᱞᱟᱜᱽ ᱞᱮᱵᱮᱞ ᱵᱞᱚᱜ ᱱᱟᱦᱟᱜ ᱵᱮᱱᱟᱜ ᱞᱟᱹᱜᱤᱫᱼᱟ, ᱪᱮᱫᱟᱜ ᱥᱮ ᱛᱮᱦᱮᱧ ᱱᱟᱦᱟᱜ ᱵᱟᱹᱦᱩ ᱱᱟᱦᱟᱜ ᱵᱷᱤᱰᱤᱭᱳ ᱠᱚᱞᱤᱧ ᱡᱩᱛᱟ ᱱᱟᱦᱟᱜ᱾ ᱱᱟᱦᱟᱜ ᱞᱤᱧ ᱪᱤᱠᱟᱹᱭᱟ, ᱚᱱᱟ ᱠᱚ ᱱᱟᱦᱟᱜ ᱤᱧ ᱞᱟᱹᱭ ᱟᱯᱮᱭᱟ᱾ ᱫᱮᱞᱟ ᱵᱚ 500 ᱥᱟᱵᱥᱠᱨᱟᱭᱵᱟᱨ ᱨᱮ ᱛᱮᱦᱮᱧ ᱪᱮᱫ ᱪᱤᱠᱟᱹᱜ ᱠᱟᱱᱟ ᱪᱮᱫ ᱵᱟᱝᱟ ᱡᱚᱛᱚ ᱦᱚᱲ ᱡᱚᱱᱟ ᱟᱯᱮ᱾ ᱫᱮᱞᱟ ᱵᱚᱱ ᱫᱟᱹᱛᱟᱹᱱᱤ ᱧᱚᱜ ᱞᱮᱱᱜᱮ, ᱤᱱᱟᱹ ᱯᱚᱨᱮ ᱵᱚᱱ ᱡᱚᱛᱚᱱᱟᱜ ᱵᱚᱱ ᱵᱞᱚᱜ ᱵᱚᱱ ᱮᱛᱚᱦᱚᱵᱟ᱾ ᱨᱮᱰᱤ ᱵᱟᱲᱟ ᱦᱩᱭᱱᱟ ᱱᱟᱦᱟᱜ ᱟᱨ ᱫᱟᱹᱛᱟᱹᱱᱤ ᱵᱟᱲᱟ ᱦᱩᱭᱱᱟ ᱟᱨ ᱫᱟᱠᱟ ᱠᱚ ᱱᱟᱦᱟᱜ ᱡᱚᱢ ᱵᱟᱲᱟ ᱧᱚᱜ ᱦᱩᱭᱩᱜᱼᱟ᱾ ᱟᱨ ᱫᱟᱠᱟ ᱠᱚ ᱱᱟᱦᱟᱜ ᱡᱚᱢ ᱵᱟᱲᱟ ᱠᱟᱛᱮᱫ ᱱᱟᱦᱟᱜ ᱟᱨ ᱪᱟᱞᱟᱣ ᱦᱩᱭᱩᱜᱼᱟ ᱨᱤᱞᱥ ᱵᱮᱱᱟᱣ᱾ ᱟᱨ ᱱᱚᱸᱰᱮ ᱱᱟᱦᱟᱜ ᱵᱟᱹᱦᱩ ᱫᱚ ᱱᱟᱦᱟᱜ ᱫᱟᱜ ᱟᱹᱜᱩ ᱪᱟᱞᱟᱣ ᱠᱟᱱᱟ ᱟᱨ ᱟᱭᱳ ᱫᱚ ᱱᱟᱦᱟᱜ ᱨᱩᱣᱟᱹᱜ ᱠᱟᱱᱟᱭ᱾ ᱟᱨ ᱨᱩᱣᱟᱹ ᱫᱚ ᱵᱟᱝᱟ, ᱢᱟᱱᱮ ᱨᱩᱣᱟᱹ ᱫᱚ ᱱᱟᱦᱟᱜ ᱵᱟᱝᱟ, ᱢᱟᱱᱮ ᱡᱷᱟᱲᱟ ᱧᱟᱢ ᱠᱟᱫᱮᱭᱟ ᱥᱮ, ᱟᱫᱚ ᱚᱱᱟ ᱠᱷᱟᱹᱛᱤᱨ ᱵᱮᱥ ᱵᱟᱭ ᱵᱩᱡᱷᱟᱹᱣᱮᱫᱼᱟ, ᱞᱟᱸᱜᱟ ᱫᱷᱟᱨᱟ ᱜᱮ ᱵᱩᱡᱷᱟᱹᱣᱮᱫᱼᱟ᱾ ᱟᱫᱚ ᱱᱟᱦᱟᱜ ᱫᱷᱤᱱᱟᱹᱝ ᱱᱟᱦᱟᱜ ᱠᱚ ᱱᱟᱦᱟᱜ ᱨᱟᱱ ᱟᱹᱜᱩ ᱠᱚ ᱱᱟᱦᱟᱜ ᱤᱧ ᱪᱟᱞᱟᱜ ᱠᱷᱟᱱ ᱫᱚ ᱱᱟᱦᱟᱜ, ᱞᱟᱹᱭᱟᱹᱧ ᱠᱷᱟᱱ ᱫᱚ ᱱᱟᱦᱟᱜ ᱨᱟᱱ ᱠᱚ ᱱᱟᱦᱟᱜ ᱟᱹᱜᱩᱧ ᱪᱟᱞᱟᱜᱼᱟ᱾ ᱟᱨ ᱚᱱᱟ ᱠᱚ ᱱᱟᱦᱟᱜ ᱟᱹᱜᱩ ᱵᱟᱲᱟ ᱠᱟᱛᱮᱫ ᱱᱟᱦᱟᱜ ᱛᱟᱨᱯᱚᱨᱮ ᱱᱟᱦᱟᱜ ᱪᱟᱞᱟᱣ ᱦᱩᱭᱩᱜᱼᱟ, ᱚᱠᱟ ᱥᱮᱫ ᱱᱟᱦᱟᱜ ᱪᱟᱞᱟᱣ ᱦᱩᱭᱩᱜᱼᱟ᱾ ᱟᱨ ᱫᱮᱞᱟ ᱵᱚᱱ ᱱᱤᱛᱚᱜ ᱫᱚ ᱱᱟᱦᱟᱜ ᱱᱟᱥᱮᱱᱟᱜ ᱵᱚᱱ ᱡᱚᱢ ᱧᱚᱜᱟ, ᱤᱱᱟᱹ ᱯᱚᱨᱮ ᱱᱟᱦᱟᱜ ᱪᱟᱞᱟᱣ ᱦᱩᱭᱩᱜᱼᱟ ᱨᱤᱞᱥ ᱵᱮᱱᱟᱣ᱾ ᱟᱨ ᱫᱮᱞᱟ ᱵᱚ ᱪᱟᱞᱟᱣᱟ, ᱰᱟᱭᱨᱮᱠᱴ ᱪᱟᱞᱟᱣ ᱞᱮᱱ ᱜᱮ᱾ ᱫᱟᱠᱟ ᱠᱚ ᱱᱟᱦᱟᱜ ᱡᱚᱢ ᱵᱟᱲᱟ ᱦᱩᱭᱱᱟ᱾ ᱟᱨ ᱱᱤᱛᱚᱜ ᱫᱚ ᱱᱟᱦᱟᱜ ᱡᱟᱠᱤ ᱱᱚᱜᱼᱚ ᱱᱚᱣᱟ ᱠᱷᱟᱛᱟ ᱠᱚᱞᱚᱢ ᱠᱚ ᱱᱟᱦᱟᱜ ᱤᱧ ᱤᱫᱤᱭᱟ, ᱚᱸᱰᱮᱱᱟᱜ ᱨᱤᱞᱥ ᱵᱮᱱᱟᱣ᱾ ᱟᱨ ᱵᱟᱹᱦᱩ ᱫᱚ ᱱᱟᱦᱟᱜ ᱱᱚᱛᱮ ᱨᱮ ᱢᱮᱱᱟᱜ ᱟᱠᱟᱫᱮᱭᱟ, ᱠᱚᱭᱚᱜᱮᱜᱼᱟᱭ, ᱞᱟᱸᱫᱟ ᱧᱚᱜᱮᱜᱼᱟᱭ᱾ ᱟᱨ ᱫᱮᱞᱟ ᱵᱚᱱ ᱨᱤᱞᱥ ᱵᱮᱱᱟᱣ ᱵᱚᱱ ᱪᱟᱞᱟᱜᱼᱟ᱾ ᱟᱨ ᱵᱟᱹᱦᱩ ᱠᱟᱹᱡ ᱵᱚᱱ ᱡᱚᱲᱟᱣ ᱧᱚᱜ ᱟᱭᱟ᱾ ᱟᱨ ᱥᱚᱡᱷᱮ ᱩᱛᱟᱹᱨᱚᱜ ᱢᱮ, ᱨᱤᱞᱥ ᱮᱢ ᱵᱮᱱᱟᱣᱟ, ᱵᱩᱡᱷᱟᱹᱣ ᱠᱮᱜᱼᱟ? ᱞᱚᱜᱚᱱ ᱥᱟᱺᱦᱤᱡ ᱛᱩᱯᱩ ᱦᱩᱭᱩᱜ ᱢᱮ ᱟᱨ ᱨᱤᱞᱥ ᱠᱚ ᱵᱮᱱᱟᱣ ᱦᱩᱭᱩᱜᱼᱟ᱾ ᱟᱨ ᱫᱮᱞᱟ ᱵᱚᱱ ᱪᱟᱞᱟᱣ ᱞᱮᱱ ᱜᱮ, ᱛᱮᱦᱮᱧᱟᱜ ᱢᱟᱱᱮ 500 ᱥᱟᱵᱥᱠᱨᱟᱭᱵᱟᱨ ᱠᱚᱢᱯᱞᱤᱴ ᱠᱟᱱᱟ ᱠᱚ ᱥᱮ, ᱚᱱᱟ ᱠᱷᱟᱹᱛᱤᱨ ᱪᱟᱞᱟᱣ ᱦᱩᱭᱩᱜᱼᱟ᱾ ᱞᱟᱸᱫᱟᱭᱮᱜᱼᱟᱭ, ᱧᱮᱞ ᱢᱮ, ᱧᱮᱞ ᱢᱮ, ᱞᱟᱸᱫᱟᱭᱮᱜᱼᱟᱭ, ᱞᱟᱸᱫᱟᱭᱮᱜᱼᱟᱭ᱾ ᱟᱨ ᱫᱮᱞᱟ ᱵᱚᱱ, ᱫᱮᱞᱟ ᱵᱚᱱ ᱪᱟᱞᱟᱣ ᱞᱮᱱ ᱜᱮ ᱨᱤᱞᱥ ᱵᱮᱱᱟᱣ᱾ ᱦᱟᱸᱰᱮ ᱠᱚ ᱛᱟᱺᱜᱤ ᱠᱟᱹᱫᱤᱧᱟ ᱱᱟᱜ᱾ ᱟᱨ ᱢᱤᱫᱴᱤᱡ ᱱᱟᱦᱟᱜ ᱫᱚᱛᱚᱧ ᱤᱫᱤ ᱛᱚᱨᱟᱭᱟ, ᱟᱨ ᱱᱚᱣᱟ ᱫᱚᱛᱚ ᱛᱮ ᱱᱟᱜ ᱵᱮᱱᱟᱣ ᱦᱩᱭᱩᱜᱼᱟ᱾ ᱟᱨ ᱱᱚᱜᱼᱚᱭ ᱛᱚᱨᱟ ᱠᱷᱟᱛᱟ, ᱟᱨ ᱱᱚᱱᱛᱮ ᱨᱮ ᱱᱟᱜ ᱠᱚ ᱫᱟᱹᱭ ᱠᱚ ᱱᱟᱜ ᱠᱚ ᱦᱮᱡ ᱮᱱᱟ᱾ ᱟᱨ ᱫᱮᱞᱟ ᱵᱚ ᱪᱟᱞᱟᱣ ᱞᱮᱱ ᱜᱮ, ᱫᱮᱞᱟ ᱵᱚ ᱪᱟᱞᱟᱣ ᱞᱮᱱ ᱜᱮ᱾ ᱱᱚᱰᱮ ᱱᱟᱜ ᱦᱮᱡ ᱦᱩᱭ ᱠᱟᱱᱟ, ᱟᱨ ᱱᱚᱜᱼᱚ ᱱᱚᱣᱟ ᱟᱞᱮᱭᱟᱜ ᱠᱞᱟᱵᱽ ᱛᱮ᱾ ᱟᱨ ᱱᱚᱰᱮ ᱱᱟᱜ ᱵᱟᱨᱭᱟ ᱯᱮᱭᱟ ᱨᱤᱞᱥ ᱵᱮᱱᱟᱣ ᱦᱩᱭᱩᱜᱼᱟ᱾ ᱟᱨ ᱜᱤᱫᱽᱨᱟᱹ ᱠᱚᱠᱚ ᱚᱱᱛᱮ ᱨᱮ ᱢᱮᱱᱟᱜ ᱟᱠᱟᱫ ᱠᱚᱣᱟ ᱟᱫᱷᱟ ᱠᱚ, ᱟᱨ ᱱᱚᱛᱮ ᱨᱮ ᱱᱟᱜ ᱠᱚ ᱢᱮᱱᱟᱜ ᱟᱠᱟᱫ ᱠᱚᱣᱟ᱾ ᱟᱨ ᱫᱮᱞᱟ ᱵᱚᱱ ᱨᱤᱞᱥ ᱵᱚᱱ ᱵᱮᱱᱟᱣ ᱞᱮᱜᱮ᱾ ᱟᱨ ᱪᱮᱫ ᱞᱮᱠᱟᱱᱟᱜ ᱱᱟᱦᱟᱜ ᱵᱮᱱᱟᱜ ᱠᱟᱱᱟ, ᱚᱱᱟ ᱦᱚᱸ ᱱᱟᱜ ᱰᱤᱥᱠᱨᱤᱯᱥᱚᱱ ᱨᱮ ᱱᱟᱜ ᱞᱤᱝᱠ ᱤᱧ ᱮᱢ ᱠᱟᱜᱼᱟ, ᱚᱱᱟ ᱨᱮ ᱪᱮᱠ ᱟᱣᱩᱴ ᱯᱮ᱾ ᱫᱮᱞᱟ ᱵᱚᱱ ᱵᱮᱱᱟᱣ ᱞᱮᱜᱮ᱾ ᱥᱩᱴᱤᱝ ᱠᱚ ᱱᱟᱜ ᱦᱮᱡ ᱵᱟᱲᱟ ᱦᱩᱭᱱᱟ᱾ ᱟᱨ ᱱᱚᱰᱮ ᱫᱟᱜᱮᱫ ᱛᱮ ᱵᱟᱹᱦᱩ ᱱᱟᱜ ᱩᱢᱩᱞᱮᱜᱼᱟ᱾ ᱟᱨ ᱡᱳᱨ ᱥᱳᱨ ᱱᱚᱣᱟ ᱦᱚᱸ ᱵᱟᱭ ᱛᱩᱞ ᱫᱟᱲᱮᱭᱟᱜ ᱠᱟᱱᱟ, ᱧᱮᱞ ᱯᱮ, ᱠᱚᱭᱚᱜ ᱠᱟᱭ ᱯᱮ᱾ ᱱᱚᱣᱟ ᱫᱚ ᱚᱪᱚᱜ ᱢᱮ, ᱫᱮᱞᱟ ᱟᱲᱟᱜ ᱢᱮ᱾ ᱱᱚᱝᱠᱟᱢ ᱥᱟᱵᱟ, ᱱᱚᱝᱠᱟᱢ ᱠᱷᱟᱹᱲᱟ, ᱚᱸᱰᱮ ᱫᱚᱦᱚ ᱠᱟᱜᱼᱟ᱾ ᱟᱨ ᱠᱟᱹᱴᱤᱡ ᱵᱷᱤᱛᱤᱨ ᱧᱚᱜ᱾ ᱦᱚᱸ, ᱵᱷᱤᱛᱤᱨ ᱨᱤᱧ ᱠᱷᱟᱹᱲᱮᱜᱼᱟ ᱱᱟᱜ᱾ ᱚᱪᱚᱜ ᱢᱮ᱾ ᱦᱚᱸ, ᱦᱚᱸ, ᱠᱷᱟᱹᱲᱤ᱾ ᱱᱚᱝᱠᱟ ᱪᱟᱯᱟ ᱤᱫᱤᱭᱮ᱾ ᱟᱨ ᱵᱟᱹᱦᱩ ᱫᱚ ᱱᱟᱜ ᱚᱱᱛᱮ ᱨᱮ ᱢᱮᱱᱟᱜ ᱠᱟᱫᱮᱭᱟ᱾ ᱟᱭᱳ ᱦᱚᱸ ᱱᱟᱜ ᱱᱟᱥᱮ ᱱᱟᱥᱮ ᱵᱮᱥᱮ ᱵᱩᱡᱷᱟᱹᱣᱮᱜᱼᱟ᱾ ᱟᱨ ᱫᱮᱞᱟ ᱵᱚᱱ ᱟᱭᱳ ᱵᱚᱱ ᱧᱮᱞᱮ ᱞᱮᱜᱮ᱾ ᱟᱨ ᱱᱚᱝᱠᱟ ᱢᱮᱱᱟᱜ ᱟᱠᱟᱫ᱾ ᱟᱨ ᱟᱭᱳ ᱟᱨ ᱚᱸᱰᱮ ᱚᱸᱰᱮ ᱱᱟᱜ ᱵᱟᱹᱦᱩ ᱟᱭᱳ ᱚᱸᱰᱮ᱾ ᱟᱨ ᱱᱚᱣᱟ ᱠᱩᱪᱤ ᱠᱩᱪᱤ ᱛᱩᱞᱟᱹ ᱟᱹᱜᱩᱭᱮᱫᱼᱟᱭ᱾ ᱟᱨ ᱧᱮᱞ ᱯᱮ, ᱛᱩᱭᱩ ᱟᱨ ᱦᱟᱹᱱᱠᱩ ᱦᱟᱱᱛᱮ ᱨᱮ ᱫᱟᱨᱮ ᱨᱮ ᱧᱮᱞ ᱠᱚᱯᱮ, ᱯᱩᱨᱟᱹ ᱛᱩᱭᱩ, ᱛᱩᱭᱩᱜᱮᱜᱼᱟ ᱠᱚ, ᱧᱮᱞ ᱯᱮ, ᱩᱞ ᱠᱚ ᱛᱩᱭᱩᱜᱮᱜᱼᱟ᱾ ᱟᱨ ᱵᱟᱹᱦᱩ ᱫᱚ ᱚᱸᱰᱮ ᱱᱟᱜ ᱤᱭᱟᱹᱭᱮᱫᱼᱟ, ᱡᱟᱠᱤ ᱪᱮᱫ ᱵᱟᱹᱧ ᱵᱟᱭ ᱞᱟᱜᱼᱟ᱾ ᱚᱸᱰᱮ ᱢᱟᱛᱚ ᱜᱟᱱ ᱟᱠᱟᱱᱟ᱾ ᱟᱨ ᱱᱤᱛᱚᱜ ᱱᱟᱦᱟᱜ ᱱᱚᱰᱮ ᱦᱟᱹᱱᱤ ᱠᱩᱱᱩ ᱦᱮᱡ ᱮᱱᱟ᱾ ᱠᱩᱱᱩ, ᱫᱩᱥᱮ ᱪᱟᱞᱟᱜ ᱛᱟᱞᱟᱝ ᱢᱮ, ᱱᱤᱢᱟᱹᱭ ᱦᱟᱲᱟᱢᱮ ᱠᱷᱩᱞᱟᱹᱣ ᱠᱟᱜᱼᱟ ᱥᱮ ᱵᱟᱝᱟ? ᱫᱩ, ᱛᱟᱨᱯᱚᱨᱮ ᱠᱩᱞᱤ ᱟᱹᱜᱩᱭᱟᱞᱟᱝ, ᱥᱟᱭᱠᱮᱞ ᱛᱮ ᱪᱟᱞᱟᱜ ᱢᱮ᱾ ᱫᱩ᱾ ᱮᱠᱷᱚᱱᱳ ᱱᱟᱦᱟᱜ ᱪᱟᱞᱟᱜ ᱠᱟᱱᱟ᱾ ᱟᱨ ᱫᱮᱞᱟ ᱵᱚ, ᱵᱟᱹᱵᱩ ᱱᱟᱦᱟᱜ ᱪᱮᱫ ᱠᱚ ᱱᱟᱦᱟᱜ ᱠᱷᱟᱹᱲᱤᱜᱼᱟ᱾ ᱟᱨ ᱧᱮᱞ ᱯᱮ, ᱨᱤᱢᱤᱞ ᱟᱠᱟᱫ ᱠᱚᱰᱨᱟ ᱱᱟᱦᱟᱜ᱾ ᱱᱚᱛᱮ ᱠᱷᱚᱡ ᱢᱟ ᱱᱟᱡᱟᱨᱟ ᱱᱤᱛᱚᱜ ᱱᱟᱡᱟᱨᱟ ᱠᱷᱟᱹᱛᱨᱩ ᱧᱮᱞᱚᱜ ᱠᱟᱱᱟ ᱵᱮᱥ ᱜᱮ ᱱᱟᱦᱟᱜ᱾ ᱟᱨ ᱱᱚᱰᱮ ᱵᱟᱹᱦᱩ ᱱᱟᱦᱟᱜ ᱧᱮᱞᱟᱯᱮ ᱪᱮᱫ ᱠᱚ ᱱᱟᱦᱟᱜ ᱟᱢ ᱢᱟᱜ ᱟᱹᱜᱩᱭᱢ᱾ ᱟᱨ ᱞᱟᱹᱜᱤᱫ ᱱᱟᱦᱟᱜ ᱞᱟᱹᱭᱮᱫᱼᱟᱭ ᱢᱟᱜ ᱩᱞ ᱪᱷᱟᱞ, ᱟᱨ ᱚᱱᱟᱛᱮ ᱱᱟᱦᱟᱜ ᱡᱷᱟᱲᱟ ᱠᱚ ᱠᱞᱤᱭᱟᱨᱚᱜᱼᱟ᱾ ᱟᱨ ᱡᱷᱟᱲᱟ ᱠᱚ ᱱᱟᱦᱟᱜ ᱠᱞᱤᱭᱟᱨᱚᱜᱼᱟ, ᱵᱮᱥ ᱱᱟᱦᱟᱜ ᱵᱩᱡᱷᱟᱹᱜᱼᱟ᱾ ᱟᱨ ᱚᱠᱚᱭ ᱠᱚᱯᱮ ᱵᱟᱯᱮ ᱵᱟᱲᱟᱭᱟ, ᱛᱚ ᱚᱱᱟ ᱩᱞ ᱫᱟᱨᱮ ᱨᱮᱱᱟᱜ ᱚᱱᱟ ᱪᱷᱟᱞ ᱛᱮᱫ, ᱢᱟᱱᱮ ᱫᱟᱨᱮ ᱨᱮᱱᱟᱜ ᱱᱚᱝᱠᱟ ᱤᱭᱟᱹ ᱛᱮᱫ ᱯᱮ ᱠᱮᱪᱟᱜ ᱟᱹᱜᱩᱭᱟ, ᱚᱱᱟ ᱠᱟᱱ ᱨᱤᱫ ᱜᱩᱸᱰᱟᱹ ᱟᱛᱮᱫ, ᱤᱭᱟᱹ ᱫᱟᱜ ᱛᱮᱫ ᱱᱟᱦᱟᱜ ᱩᱰᱩᱠᱚᱜ ᱠᱷᱟᱱ ᱫᱚ ᱚᱱᱟ ᱛᱮᱜᱮ ᱱᱟᱦᱟᱜ ᱵᱮᱥᱚᱜᱼᱟ᱾ ᱟᱨ ᱱᱚᱜᱼᱚ ᱱᱚᱝᱠᱟ ᱚᱱᱟ ᱫᱚ ᱱᱟᱦᱟᱜ ᱦᱩᱭᱩᱜᱼᱟ᱾ ᱱᱚᱜᱼᱚ ᱱᱚᱣᱟ ᱡᱮᱢᱛᱤ ᱱᱚᱝᱠᱟᱢ ᱢᱟᱜᱟ, ᱚᱸᱰᱮ ᱠᱷᱚᱡ ᱩᱰᱩᱠᱟᱢ, ᱟᱨ ᱚᱱᱟ ᱱᱟᱦᱟᱜ ᱯᱮ ᱵᱩᱡᱷᱟᱹᱣ ᱯᱮᱭᱟᱹᱧ᱾ ᱟᱨ ᱱᱟᱦᱟᱜ ᱟᱭᱳ ᱪᱮᱫ ᱞᱟᱹᱭᱮᱫᱼᱟ? ᱪᱮᱫ? ᱱᱚᱣᱟ ᱫᱚ ᱩᱞ ᱫᱟᱨᱮ, ᱱᱚᱜᱼᱚ ᱱᱚᱰᱮ ᱤᱭᱟᱹ ᱢᱮ᱾ ᱚᱱᱮ ᱚᱱᱟ ᱩᱞ ᱫᱟᱨᱮ ᱠᱟᱱᱟ᱾ ᱟᱨ ᱟᱢ ᱜᱮᱢ, ᱟᱢ ᱢᱟᱜᱽ ᱢᱮ, ᱟᱹᱜᱩᱭ ᱢᱮ ᱠᱩᱴᱨᱤ, ᱠᱩᱴᱨᱤ ᱟᱹᱜᱩᱭ ᱢᱮ᱾ ᱥᱟᱦᱟᱱ ᱵᱟᱭ ᱜᱚᱫᱮᱜᱼᱟ, ᱢᱟ ᱪᱟᱞᱟᱜ ᱠᱟᱭ᱾ ᱟᱨ ᱫᱮᱞᱟ ᱵᱚᱱ ᱪᱷᱩᱴᱟᱹᱣ ᱧᱚᱜ ᱞᱮᱱ ᱜᱮᱵᱚᱱ᱾ ᱟᱨ ᱵᱟᱢ ᱵᱤᱞᱚᱢ ᱟᱛᱮ᱾ ᱱᱟᱦᱟᱜ ᱫᱟᱠᱟ ᱡᱚᱢ ᱦᱩᱭᱩᱜ ᱠᱟᱱᱟ᱾ ᱟᱨ ᱱᱚᱜᱼᱚ ᱱᱚᱰᱮ ᱟᱞᱮᱭᱤᱡ ᱦᱤᱨᱳ ᱧᱮᱞᱮᱯᱮ, ᱫᱟᱜ ᱮ ᱧᱩᱭᱮᱫᱼᱟ᱾ ᱟᱨ ᱚᱸᱰᱮ ᱱᱟᱦᱟᱜ ᱵᱟᱹᱦᱩ ᱟᱹᱜᱩᱣᱟᱫᱤᱧᱟ, ᱚᱸᱰᱮ ᱫᱟᱠᱟᱭ ᱟᱹᱜᱩᱣᱟᱫᱤᱧᱟ᱾ ᱟᱨ ᱩᱛᱩ ᱱᱚᱜᱼᱚᱭ ᱛᱚᱨᱟ, ᱟᱨ ᱱᱚᱜᱼᱚ ᱱᱚᱣᱟ ᱫᱟᱠᱟ ᱱᱚᱜᱼᱚᱭ ᱛᱚᱨᱟ᱾ ᱟᱨ ᱫᱮᱞᱟ ᱵᱚᱱ ᱫᱟᱠᱟ ᱵᱚᱱ ᱡᱚᱢ ᱞᱮᱜᱮ᱾ ᱟᱨ ᱵᱟᱹᱦᱩ ᱱᱟᱜ ᱪᱮᱫ ᱞᱟᱹᱭ ᱧᱚᱜᱮᱜᱼᱟ, ᱞᱟᱹᱭ ᱢᱮ᱾ ᱪᱚᱯᱯᱚᱞ ᱠᱤᱨᱤᱧ ᱟᱹᱧ ᱢᱮ᱾ ᱪᱚᱯᱯᱚᱞ ᱠᱤᱨᱤᱧ ᱟᱹᱧ ᱢᱮ᱾ ᱟᱫᱚ ᱱᱟᱦᱟᱜ ᱵᱟᱹᱦᱩ ᱱᱟᱜ ᱪᱟᱞᱟᱣ ᱞᱮᱱᱟ ᱡᱟ ᱠᱤ ᱜᱟᱰᱟ ᱱᱟᱦᱟᱜ, ᱟᱫᱚ ᱟᱹᱛᱩ ᱦᱚᱴᱚ ᱠᱟᱜᱼᱟ ᱪᱚᱯᱯᱚᱞ, ᱟᱫᱚ ᱞᱟᱹᱭᱮᱜᱼᱟ ᱪᱚᱯᱯᱚᱞ ᱠᱤᱨᱤᱧ ᱟᱹᱧ ᱢᱮ᱾ ᱧᱮᱞ ᱯᱮ, ᱟᱹᱛᱩ ᱦᱚᱴᱚ ᱠᱟᱜ ᱛᱮ ᱟᱫᱚ ᱞᱟᱹᱭᱮᱜᱼᱟ ᱪᱚᱯᱯᱚᱞ ᱠᱤᱨᱤᱧ ᱟᱹᱧ ᱯᱮ᱾ ᱟᱨ ᱠᱳᱱᱳ ᱪᱮᱞᱮ ᱠᱷᱩᱞᱟᱹᱣ ᱠᱟᱜᱼᱟ, ᱠᱷᱩᱞᱟᱹᱣ ᱠᱟᱜᱼᱟ ᱪᱮᱫ ᱢᱮᱱᱟᱭᱟ? ᱚ, ᱫᱮᱞᱟ ᱵᱚᱱ ᱪᱟᱞᱟᱣ ᱫᱚ ᱱᱟᱦᱟᱜ ᱵᱟᱹᱧ ᱪᱟᱞᱟᱜᱼᱟ, ᱦᱟᱯᱮᱧ ᱯᱷᱳᱱ ᱧᱚᱜ ᱟᱭ ᱞᱮᱜᱮ, ᱤᱱᱟᱹ ᱯᱚᱨᱮ ᱱᱟᱦᱟᱜ ᱵᱚᱱ ᱮᱛᱚᱦᱚᱵᱟ ᱵᱞᱚᱜ᱾ ᱟᱨ ᱚᱸᱰᱮ ᱱᱟᱦᱟᱜ ᱪᱮᱫ ᱞᱟᱹᱭᱟ, ᱯᱟᱱ ᱠᱟᱨᱰ ᱦᱮᱡ ᱟᱠᱟᱱᱟ ᱥᱮ ᱵᱟᱝᱟ, ᱚᱱᱟ ᱱᱟᱦᱟᱜ ᱡᱚᱲᱟᱣ ᱤᱧ ᱠᱩᱞᱤᱭᱮ ᱞᱮᱜᱮ᱾ ᱫᱮᱞᱟ ᱵᱚᱱ ᱠᱩᱞᱤᱭᱮ ᱞᱮᱜᱮ᱾ ᱛᱚ ᱱᱚᱸᱰᱮ ᱱᱟᱦᱟᱜ ᱟᱭᱳ ᱟᱨ ᱱᱟᱦᱟᱜ ᱵᱟᱹᱦᱩᱭ ᱫᱩᱞᱮᱜᱼᱟ᱾ ᱟᱨ ᱚᱸᱰᱮ ᱱᱟᱦᱟᱜ ᱟᱭᱳ ᱟᱨ ᱱᱟᱦᱟᱜ ᱱᱚᱸᱰᱮ ᱵᱟᱹᱦᱩᱭ ᱫᱩᱞᱮᱜᱼᱟ ᱱᱟᱦᱟᱜ᱾ ᱟᱨ ᱱᱚᱣᱟ ᱫᱚ ᱱᱟᱦᱟᱜ ᱪᱮᱫ ᱤᱭᱟᱹ ᱠᱟᱱᱟ? ᱞᱟᱹᱭ ᱢᱮ᱾ ᱦᱮᱸ? ᱱᱚᱣᱟ ᱫᱚ ᱩᱞ ᱪᱷᱟᱞ ᱠᱟᱱᱟ᱾ ᱟᱨ ᱱᱚᱣᱟ ᱫᱚ ᱱᱟᱦᱟᱜ ᱤᱭᱟᱹ ᱟᱵᱚ ᱡᱚ ᱯᱮᱲᱟ ᱨᱮᱱᱟᱜ ᱤᱭᱟᱹ ᱠᱟᱱᱟ, ᱯᱮᱲᱟ ᱥᱟᱠᱟᱢ᱾ ᱟᱨ ᱱᱚᱣᱟ ᱫᱚ ᱱᱟᱦᱟᱜ ᱦᱩᱭᱩᱜ ᱠᱟᱱᱟ ᱩᱞ ᱪᱷᱟᱞ᱾ ᱟᱨ ᱧᱩ ᱦᱩᱭᱩᱜ ᱠᱟᱱᱟ, ᱟᱨ ᱧᱩ ᱪᱟᱵᱟᱭ ᱞᱟᱹᱜᱤᱫ᱾ ᱫᱟᱠᱟ ᱠᱚ ᱱᱟᱦᱟᱜ ᱡᱚᱢ ᱵᱟᱲᱟ ᱦᱩᱭᱱᱟ, ᱟᱨ ᱫᱟᱠᱟ ᱠᱚ ᱡᱚᱢ ᱵᱟᱲᱟ ᱦᱩᱭᱱᱟ, ᱞᱟᱡ ᱠᱚ ᱯᱩᱨᱟᱹ ᱨᱮᱰᱤ ᱦᱩᱭᱱᱟ᱾ ᱟᱭᱳ ᱦᱚᱸ ᱱᱟᱦᱟᱜ ᱨᱟᱱ ᱡᱚᱢ ᱦᱩᱭ ᱵᱟᱲᱟ ᱦᱩᱭ ᱠᱮᱫ ᱜᱮᱭᱟ, ᱨᱟᱱ ᱦᱚᱸ ᱱᱟᱦᱟᱜ ᱡᱚᱢ ᱵᱟᱲᱟ ᱦᱩᱭ ᱠᱮᱫ ᱜᱮᱭᱟ᱾ ᱟᱨ ᱱᱤᱛᱚᱜ ᱫᱚ ᱱᱟᱦᱟᱜ ᱚᱱᱛᱮ ᱱᱟᱦᱟᱜ ᱪᱟᱞᱟᱣ ᱦᱩᱭᱩᱜ ᱠᱟᱱᱟ᱾ ᱟᱨ ᱫᱮᱞᱟ ᱵᱚᱱ ᱪᱟᱞᱟᱣ ᱞᱮᱱ ᱜᱮ᱾ ᱠᱩᱱᱩ ᱛᱮᱞᱤᱧ ᱱᱟᱦᱟᱜ ᱛᱷᱚᱱᱰᱟ ᱧᱩ ᱞᱤᱧ ᱦᱮᱡ ᱟᱠᱟᱱᱟ᱾ ᱟᱨ ᱱᱤᱛᱚᱜ ᱛᱷᱚᱱᱰᱟ ᱧᱩ ᱟᱛᱮᱫ ᱞᱤᱧ ᱚᱲᱟᱜ ᱞᱤᱧ ᱨᱩᱣᱟᱹᱲᱟ ᱱᱟᱦᱟᱜ᱾ ᱟᱨ ᱫᱮᱞᱟ ᱵᱚᱱ ᱛᱷᱚᱱᱰᱟ ᱵᱚᱱ ᱧᱩ ᱞᱮᱜᱮ᱾ ᱨᱩᱣᱟᱹᱲ ᱠᱟᱱᱟᱞᱤᱧ ᱱᱟᱦᱟᱜ ᱚᱲᱟᱜ ᱛᱮ ᱱᱟᱦᱟᱜ᱾ ᱟᱨ ᱡᱟᱠᱤ ᱮᱱᱟᱝ ᱫᱟᱜᱟᱭ ᱢᱮᱱᱛᱮ, ᱚᱱᱟ ᱱᱤᱛᱚᱜ ᱫᱚ ᱱᱟᱦᱟᱜ ᱵᱟᱭ ᱫᱟᱜᱮᱜᱼᱟ᱾ ᱟᱨ ᱱᱤᱛᱚᱜ ᱢᱟ ᱥᱤᱛᱩᱝ ᱠᱮᱜᱼᱟᱭ, ᱠᱟᱹᱴᱤᱡ ᱠᱟᱹᱴᱤᱡ ᱥᱤᱛᱩᱝ ᱠᱮᱜᱼᱟᱭ᱾ ᱟᱨ ᱫᱮᱞᱟ ᱵᱚᱱ ᱚᱲᱟᱜ ᱥᱮᱫ ᱜᱮᱵᱚᱱ ᱪᱟᱞᱟᱣ ᱞᱮᱱ ᱜᱮ, ᱵᱟᱝ ᱵᱤᱞᱚᱢ ᱟᱛᱮᱫ ᱞᱚᱜᱚᱱ ᱥᱟᱺᱦᱤᱡ᱾ ᱟᱨ ᱱᱟᱦᱟᱜ ᱮᱱᱟᱝ ᱫᱚ ᱦᱮᱡ ᱟᱛᱮᱫ ᱞᱤᱧ ᱨᱮᱥᱴ ᱠᱚᱧ ᱤᱫᱤ ᱵᱟᱲᱟ ᱞᱟᱜᱼᱟ᱾ ᱟᱨ ᱱᱤᱛᱚᱜ ᱫᱚ ᱱᱟᱦᱟᱜ ᱤᱧ ᱮᱵᱷᱮᱱ ᱮᱱᱟ᱾ ᱟᱨ ᱵᱟᱹᱦᱩ ᱫᱚ ᱱᱟᱦᱟᱜ ᱚᱱᱛᱮ ᱨᱮ ᱱᱟᱹᱠᱤᱡ ᱵᱟᱲᱟᱜ ᱠᱟᱱᱟᱭ᱾ ᱟᱨ ᱱᱚᱣᱟ ᱱᱟᱦᱟᱜ ᱚᱲᱟᱜ ᱠᱚᱨᱮ ᱱᱟᱦᱟᱜ ᱪᱮᱫ ᱠᱟᱹᱢᱤ ᱢᱮᱱᱟᱜ ᱟᱠᱟᱫ, ᱚᱱᱟ ᱠᱚ ᱱᱟᱦᱟᱜ ᱠᱟᱹᱢᱤᱭᱟ᱾ ᱟᱨ ᱛᱮᱦᱮᱧ ᱫᱚ ᱱᱟᱦᱟᱜ ᱨᱤᱞᱥ ᱦᱚᱸ ᱵᱟᱭ ᱵᱮᱱᱟᱣ ᱞᱟᱜᱼᱟ᱾ ᱵᱮᱱᱟᱣ ᱢᱮᱛᱟᱫᱤᱧᱟ, ᱵᱮᱱᱟᱣ ᱢᱮᱧ, ᱫᱮᱠᱷᱟ ᱠᱚ ᱵᱟᱭ ᱵᱮᱱᱟᱣ ᱞᱟᱜᱼᱟ᱾ ᱞᱟᱹᱭᱮᱫᱼᱟ ᱜᱟᱯᱟᱭ ᱵᱮᱱᱟᱣᱟ᱾ ᱛᱚ ᱜᱟᱯᱟ ᱵᱚᱱ ᱛᱟᱺᱜᱤᱭᱟ᱾ ᱟᱨ ᱱᱤᱛᱚᱜ ᱫᱚ ᱱᱟᱦᱟᱜ ᱪᱟᱞᱟᱣ ᱦᱩᱭᱩᱜᱼᱟ ᱜᱚᱰᱟ ᱛᱮᱜᱮ᱾ ᱟᱨ ᱫᱮᱞᱟ ᱵᱚᱱ ᱜᱚᱰᱟ ᱛᱮ ᱪᱟᱞᱟᱣ ᱦᱩᱭ ᱞᱮᱱᱜᱮ ᱵᱚᱞ ᱯᱩᱲᱤᱭᱟᱹ ᱛᱮ᱾ ᱦᱚᱞᱟ ᱢᱟ ᱠᱚ ᱵᱟᱠᱚ ᱦᱮᱡ ᱞᱮᱱᱟ, ᱟᱨ ᱛᱮᱦᱮᱧᱟᱜ ᱠᱚ ᱦᱤᱡᱩᱜᱼᱟ ᱥᱮ ᱱᱟᱦᱟᱜ ᱵᱟᱝᱟ, ᱤᱧ ᱦᱚᱸ ᱱᱟᱦᱟᱜ ᱵᱟᱹᱧ ᱵᱟᱲᱟᱭᱟ᱾ ᱟᱨ ᱫᱮᱞᱟ ᱵᱚᱱ ᱪᱟᱞᱟᱣ ᱞᱮᱱᱜᱮ, ᱵᱟᱠᱷᱟᱱ ᱫᱚ ᱱᱟᱦᱟᱜ ᱫᱟᱹᱲ ᱵᱟᱲᱟ ᱧᱚᱜ ᱟᱛᱮᱫ ᱦᱮᱡ ᱦᱩᱭᱩᱜᱼᱟ᱾ ᱟᱨ ᱫᱮᱞᱟ ᱵᱚᱱ, ᱵᱟᱝ ᱵᱤᱞᱚᱢ ᱟᱛᱮᱫ ᱫᱮᱞᱟ ᱵᱚᱱ ᱪᱟᱞᱟᱣ ᱞᱮᱱᱜᱮ᱾ ᱟᱨ ᱯᱩᱲᱤᱭᱟᱹ ᱛᱮᱱᱟᱜ ᱤᱧ ᱪᱟᱞᱟᱣ ᱞᱮᱱ ᱛᱟᱦᱮᱸᱫ, ᱟᱨ ᱯᱩᱲᱤᱭᱟᱹ ᱨᱮᱢᱟ ᱜᱤᱫᱽᱨᱟᱹ ᱜᱮᱠᱚ ᱵᱟᱹᱱᱩᱜ ᱟᱠᱟᱫ ᱠᱚᱣᱟ, ᱟᱨ ᱦᱩᱰᱤᱧ ᱜᱤᱫᱽᱨᱟᱹ ᱜᱮᱠᱚ ᱠᱷᱮᱲᱚ ᱠᱟᱱ ᱛᱟᱦᱮᱸᱫ᱾ ᱟᱨ ᱦᱩᱰᱤᱧ ᱜᱤᱫᱽᱨᱟᱹᱧ ᱠᱮᱢᱨᱟ ᱵᱟᱲᱟ ᱧᱚᱜ ᱠᱮᱫ ᱠᱚᱣᱟ ᱟᱯᱮ ᱥᱟᱶ ᱧᱮᱞ ᱵᱟᱲᱟ ᱞᱟᱹᱜᱤᱫ᱾ ᱛᱟᱨᱯᱚᱨᱮ ᱨᱩᱣᱟᱹᱲ ᱦᱩᱭᱱᱟ ᱱᱟᱦᱟᱜ ᱚᱲᱟᱜ ᱛᱮ᱾ ᱟᱨ ᱚᱲᱟᱜ ᱨᱮ ᱱᱤᱛᱚᱜ ᱱᱟᱦᱟᱜ ᱫᱷᱩᱯᱟᱹ ᱠᱚ ᱱᱟᱦᱟᱜ ᱵᱚᱸᱜᱟ ᱠᱚ ᱞᱟᱜᱟᱣ ᱵᱟᱲᱟ ᱦᱩᱭᱮᱱ ᱛᱮ, ᱤᱱᱟᱹ ᱯᱚᱨᱮ ᱱᱚᱰᱮ ᱱᱟᱦᱟᱜ ᱱᱤᱛᱚᱜ ᱱᱟᱦᱟᱜ ᱵᱞᱚᱜ ᱫᱚᱧ ᱢᱩᱪᱟᱹᱫᱮᱜᱼᱟ᱾ ᱟᱨ ᱵᱞᱚᱜ ᱢᱩᱪᱟᱹᱫ ᱢᱟᱲᱟᱝ ᱨᱮ ᱧᱮᱞ ᱯᱮ, ᱩᱞ ᱡᱚᱢ ᱞᱟᱹᱜᱤᱫ ᱛᱮ ᱯᱩᱨᱟᱹ ᱵᱮᱵᱚᱥᱛᱷᱟ ᱟᱠᱟᱫ ᱵᱤᱱᱴᱷᱤ ᱠᱚ᱾ ᱟᱨ ᱫᱮᱞᱟ, ᱱᱚᱰᱮ ᱜᱮ ᱱᱟᱦᱟᱜ ᱵᱞᱚᱜ ᱫᱚᱧ ᱢᱩᱪᱟᱹᱫᱮᱜᱼᱟ᱾ ᱵᱞᱚᱜ ᱯᱮ ᱠᱩᱥᱤ ᱟᱠᱟᱫ ᱠᱷᱟᱱ ᱞᱟᱭᱤᱠ ᱯᱮ, ᱥᱮᱭᱟᱨ ᱯᱮ, ᱥᱟᱵᱥᱠᱨᱟᱭᱤᱵ ᱯᱮ᱾ ᱢᱩᱪᱟᱹᱫ ᱚᱠᱛᱚ ᱨᱮ ᱤᱧ ᱯᱟᱦᱴᱟ ᱠᱷᱚᱱ ᱡᱚᱦᱟᱨ ᱜᱮ᱾ ᱢᱟ ᱛᱚᱵᱮ ᱱᱮᱠᱥᱴ ᱵᱞᱚᱜ ᱨᱮᱵᱚᱱ ᱧᱟᱯᱟᱢᱟ᱾ ᱵᱟᱭ ᱵᱟᱭ ᱡᱚᱛᱚ ᱠᱚ᱾ ᱟᱨ ᱱᱚᱣᱟ ᱫᱚ ᱱᱟᱦᱟᱜ ᱛᱟᱦᱮᱱᱟ 500 ᱥᱟᱵᱥᱠᱨᱟᱭᱵᱟᱨ ᱠᱚᱢᱯᱞᱤᱴ᱾ ᱵᱟᱭ ᱵᱟᱭ᱾